ᱟᱨ ᱱᱚᱰᱮ ᱫᱚ ᱵᱤᱨ ᱰᱟᱝᱨᱟ ᱦᱮᱱᱟᱜ ᱠᱚᱣᱟ᱾ ᱟᱫᱚ ᱵᱤᱨ ᱰᱟᱝᱨᱟ ᱯᱷᱳᱴᱳ ᱠᱚ ᱞᱟᱹᱜᱤᱫ ᱛᱮ ᱡᱚᱛᱚ ᱦᱚᱲᱞᱮ ᱛᱤᱸᱜᱩ ᱟᱠᱟᱱᱟ᱾ ᱟᱫᱚ ᱱᱚᱛᱮ ᱵᱟᱦᱨᱮ ᱥᱮᱫ ᱠᱚ ᱩᱰᱩᱠ ᱞᱮᱱᱠᱷᱟᱱ ᱯᱷᱳᱴᱳ ᱠᱚᱣᱟ, ᱢᱮᱱᱠᱷᱟᱱ ᱵᱟᱠᱚ ᱧᱮᱞ ᱧᱟᱢᱚᱜ ᱠᱟᱱᱟ᱾ ᱟᱹᱰᱤ ᱟᱸᱴ ᱞᱮ ᱠᱩᱨᱩᱢᱩᱴᱩ ᱟᱠᱟᱱ ᱯᱷᱳᱴᱳ ᱠᱚ ᱞᱟᱹᱜᱤᱫ ᱛᱮ᱾ ᱟᱨ ᱛᱷᱚᱲᱟ ᱞᱮ ᱞᱟᱦᱟ ᱧᱚᱜᱚᱜᱼᱟ ᱱᱤᱛᱚᱜ᱾ ᱜᱟᱡᱟᱲ ᱨᱮᱠᱚ ᱵᱚᱞᱚ ᱪᱟᱵᱟᱣ ᱠᱟᱱᱟ᱾ ᱦᱳᱭ᱾ ᱵᱟᱞᱮ ᱧᱮᱞ ᱧᱟᱢ ᱮᱫᱟ᱾ ᱟᱫᱚ ᱟᱹᱰᱤ ᱟᱸᱴ ᱧᱮᱞ ᱞᱟᱹᱜᱤᱫ ᱞᱮ ᱟᱹᱰᱤ ᱟᱸᱴ ᱞᱮ ᱠᱷᱟᱹᱛᱤᱨ ᱮᱫᱟ, ᱵᱟᱝ ᱧᱮᱞ ᱧᱟᱢᱚᱜ ᱠᱟᱱᱟ᱾ ᱵᱟᱠᱚ ᱧᱮᱞ ᱧᱟᱢᱚᱜ ᱠᱟᱱᱟ, ᱦᱳᱭ᱾ ᱵᱟᱠᱚ ᱧᱮᱞ ᱧᱟᱢᱚᱜ ᱠᱟᱱᱟ᱾ ᱤᱱᱠᱟ ᱛᱮᱜᱮ ᱞᱮ ᱞᱟᱦᱟ ᱤᱫᱤᱭᱮᱱᱟ᱾ ᱞᱟᱦᱟᱭᱮᱱᱟᱞᱮ᱾ ᱦᱮᱸ᱾ ᱦᱟᱱᱛᱮ ᱟᱹᱰᱤ ᱥᱟᱺᱜᱤᱧ ᱥᱚᱜᱮ ᱪᱟᱵᱟᱭᱮᱱᱟ ᱠᱚ᱾ ᱦᱮᱸ, ᱥᱚᱜᱮ ᱪᱟᱵᱟᱭᱮᱱᱟ ᱠᱚ, ᱵᱷᱤᱛᱨᱤ ᱨᱮᱠᱚ ᱛᱟᱦᱮᱸᱭᱮᱱᱟ ᱰᱟᱝᱨᱟ᱾ ᱚ, ᱩᱱ ᱟᱹᱰᱤ ᱧᱮᱞ ᱧᱟᱢᱚᱜ ᱠᱟᱱᱟ᱾ ᱮᱱᱠᱷᱟᱱ ᱱᱚᱛᱮ ᱚᱸᱰᱮ ᱧᱮᱞ ᱧᱟᱢ ᱠᱟᱫᱮᱭᱟᱞᱮ᱾ ᱚ, ᱠᱟᱰᱟ ᱠᱟᱱᱟ ᱠᱚ᱾ ᱠᱟᱰᱟ, ᱠᱟᱰᱟ, ᱠᱟᱰᱟ᱾ ᱠᱟᱰᱟ, ᱩᱱᱠᱩ ᱦᱚᱯᱚᱱ ᱥᱩᱫᱷᱟᱹ ᱢᱮᱱᱟᱜ ᱠᱚᱣᱟ, ᱟᱭᱢᱟ ᱦᱮᱱᱟᱜ ᱠᱚᱣᱟ ᱱᱚᱰᱮ ᱫᱚ᱾ ᱦᱮᱸ᱾ ᱦᱳᱭ, ᱫᱟᱹᱲ ᱟᱹᱜᱩᱭᱮᱫᱟᱭ ᱢᱤᱫᱴᱮᱡ ᱫᱚ ᱱᱟᱦᱟᱜ, ᱥᱩᱨ ᱵᱟᱝ, ᱛᱟᱲᱟᱢ᱾ ᱟᱹᱰᱤ ᱥᱩᱨ ᱦᱤᱡᱩᱜ ᱠᱟᱱᱟ ᱱᱚᱜᱼᱚᱭ ᱢᱤᱫᱴᱮᱡ ᱫᱚ᱾ ᱮᱭᱴᱩ ᱵᱷᱚᱭᱮᱥ ᱦᱩᱭᱱᱟ, ᱵᱷᱚᱭᱮᱥ᱾ ᱱᱩᱠᱩ ᱚᱸᱰᱮ ᱧᱮᱞ ᱧᱟᱢ ᱠᱟᱜ ᱠᱚᱣᱟ ᱱᱩᱠᱩ᱾ ᱟᱨ ᱢᱤᱫᱴᱮᱡ ᱫᱚ ᱮᱠᱫᱚᱢ ᱟᱞᱮ ᱥᱮᱱ ᱜᱮ ᱦᱤᱡᱩᱜ ᱠᱟᱱᱟᱭ᱾ ᱟᱨ ᱦᱚᱯᱚᱱ ᱦᱮᱱᱟᱜ ᱠᱚᱣᱟ ᱦᱟᱱᱛᱮ ᱧᱚᱜ ᱨᱮᱫᱚ᱾ ᱠᱚᱭᱚᱜ ᱵᱟᱲᱟᱭᱮᱫᱟ ᱦᱟᱱᱛᱮ ᱱᱟᱛᱮ᱾ ᱦᱮᱸ, ᱟᱹᱰᱤ ᱢᱟᱨᱟᱝ ᱠᱟᱱᱟᱭ᱾ ᱦᱚᱯᱚᱱ ᱥᱩᱫᱷᱟᱹ ᱦᱮᱱᱟᱜ ᱠᱚᱣᱟ ᱟᱭᱢᱟ᱾ ᱱᱩᱠᱩ ᱱᱚᱰᱮ᱾